ᱯᱟᱹᱪᱷᱤᱢ ᱱᱟᱠᱷᱟ ᱥᱮᱫ ᱠᱟᱹᱢᱤ ᱫᱟᱲᱮ ᱠᱟᱱᱟ᱾ ᱯᱩᱨᱩᱵ ᱱᱟᱠᱷᱟ ᱥᱮᱫ ᱠᱟᱰᱟ ᱟᱭᱢᱟ ᱰᱷᱮᱨ ᱧᱮᱞᱚᱜ ᱠᱟᱱᱟ ᱚᱸᱰᱮ᱾ ᱯᱩᱨᱩᱵ ᱱᱟᱠᱷᱟ ᱥᱮᱫ ᱠᱟᱰᱟ ᱟᱭᱢᱟ ᱯᱷᱨᱤ ᱜᱮᱭᱟ ᱚᱸᱰᱮ᱾ ᱡᱮᱢᱚᱱ ᱧᱮᱞ ᱟᱠᱟᱱ ᱱᱩᱭ ᱫᱚ ᱠᱟᱰᱟ ᱵᱟᱭ ᱯᱟᱲᱟᱣ ᱞᱮᱱᱟ᱾ ᱦᱟᱸᱰᱮ, ᱦᱟᱸᱰᱮ, ᱦᱟᱱᱮ, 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 ᱦᱟᱱᱮ᱾ ᱦᱟᱱᱮ, ᱦᱟᱸᱰᱮ, ᱦᱟᱱᱮ, ᱦᱟᱸᱰᱮ᱾ ᱫᱟᱹᱲ ᱤᱫᱤ ᱢᱮᱱᱟᱜᱼᱟ, ᱦᱟᱱᱛᱮ ᱠᱷᱚᱱ ᱱᱚᱛᱮ ᱤᱭᱟᱹ ᱠᱮᱫ ᱠᱚᱣᱟ, ᱱᱤᱛᱚᱜ ᱫᱚ ᱵᱟᱝ᱾ ᱦᱟᱱᱮ ᱟᱨ ᱛᱮᱦᱮᱧ ᱱᱚᱣᱟ ᱥᱚᱢᱟᱯᱚᱱ ᱫᱤᱱ ᱟᱹᱰᱤ ᱜᱮ ᱫᱟᱢᱟᱱᱟ ᱫᱤᱱ ᱠᱟᱱᱟ᱾ ᱛᱮᱦᱮᱧ ᱱᱚᱣᱟ ᱚᱠᱟ ᱯᱮ ᱢᱟᱦᱟ ᱨᱮᱱᱟᱜ ᱱᱚᱣᱟ ᱯᱷᱩᱴᱵᱚᱞ ᱠᱟᱨᱡᱚᱠᱨᱚᱢ ᱜᱟᱶᱨᱟᱢ ᱨᱮ ᱛᱮᱦᱮᱧ ᱫᱚ ᱥᱚᱢᱟᱯᱚᱱ ᱫᱤᱱ ᱟᱨ ᱮᱠᱮᱱ ᱫᱚ ᱯᱷᱟᱭᱱᱟᱞ ᱢᱩᱠᱟᱵᱞᱟ ᱥᱟᱨᱮᱡ ᱠᱟᱱᱟ᱾ ᱚᱱᱟ ᱤᱭᱟᱹᱛᱮ ᱵᱟᱱᱟᱨ ᱴᱤᱢ ᱨᱮᱱ ᱯᱞᱮᱭᱟᱨ ᱯᱷᱟᱭᱱᱟᱞ ᱢᱮᱪ ᱞᱟᱹᱜᱤᱫ ᱛᱮ ᱟᱵᱮᱱ ᱠᱷᱤᱞᱟᱲᱤ ᱠᱚ ᱱᱚᱣᱟ ᱰᱟᱜ ᱟᱣᱩᱴ ᱨᱮ ᱞᱟᱭᱤᱱ, ᱰᱟᱜ ᱟᱣᱩᱴ ᱨᱮ ᱥᱮᱴᱮᱨ ᱠᱚ ᱟᱵᱮᱱ ᱠᱩᱨᱩᱢᱩᱴᱩᱭᱟ᱾ ᱵᱟᱲᱟ ᱫᱤᱜᱷᱤ ᱠᱟᱞᱵᱟ ᱴᱚᱞᱟ ᱵᱷᱟᱨᱥᱮᱥ AFC king maker. ᱟᱨ ᱛᱮᱦᱮᱧ ᱱᱚᱣᱟ ᱯᱷᱟᱭᱱᱟᱞ ᱥᱚᱢᱟᱯᱚᱱ ᱫᱤᱱ ᱨᱮ ᱛᱮᱦᱮᱧ ᱱᱚᱣᱟ ᱮᱵᱟᱨ ᱛᱚ ᱫᱟᱹᱲ ᱦᱩᱭᱩᱜ ᱛᱟᱯᱮᱭᱟ ᱟᱨᱦᱚᱸ᱾ ᱯᱮ ᱢᱟᱦᱟ ᱨᱮᱱᱟᱜ ᱚᱠᱟ ᱚᱨᱟᱢ ᱠᱟᱱ ᱱᱚᱣᱟ ᱴᱩᱨᱱᱟᱢᱮᱱᱴ ᱛᱮᱦᱮᱧ ᱫᱚ ᱥᱚᱢᱟᱯᱚᱱ ᱨᱮᱱᱟᱜ ᱫᱤᱱ ᱠᱟᱱᱟ᱾ ᱟᱨ ᱱᱚᱣᱟ ᱥᱚᱢᱟᱯᱚᱱ ᱫᱤᱱ ᱨᱮ ᱱᱚᱰᱮ ᱥᱮᱴᱮᱨ ᱠᱟᱱ ᱱᱚᱣᱟ ᱛᱷᱩᱛᱤ ᱢᱚᱧᱪ ᱨᱮ ᱥᱟᱱᱟᱢ ᱱᱮᱣᱛᱟ ᱯᱮᱲᱟ ᱠᱚ, ᱛᱮᱦᱮᱧ ᱟᱞᱮ ᱱᱚᱣᱟ ᱡᱤᱭᱚᱱ ᱡᱷᱟᱨᱱᱟ ᱠᱞᱟᱵᱽ ᱢᱮᱦᱫᱤᱯᱩᱨ ᱥᱮᱫ ᱠᱷᱚᱱ ᱥᱟᱹᱜᱩᱱ ᱟᱛᱟᱝ ᱫᱟᱨᱟᱢ ᱛᱟᱦᱮᱱᱟ᱾ ᱟᱯᱮ ᱥᱟᱱᱟᱢ ᱠᱚ ᱟᱯᱮ ᱦᱚᱸ ᱟᱯᱮᱭᱟᱜ ᱫᱟᱢᱟᱱᱟᱜ ᱥᱚᱢᱚᱭ ᱩᱰᱩᱠ ᱠᱟᱛᱮ ᱠᱟᱹᱦᱤ ᱱᱟ ᱠᱟᱹᱦᱤ ᱱᱚᱣᱟ ᱥᱚᱢᱟᱯᱚᱱ ᱫᱤᱱ ᱨᱮ ᱟᱯᱮ ᱥᱮᱴᱮᱨ ᱠᱟᱱ ᱞᱟᱹᱜᱤᱫ ᱛᱮ ᱥᱟᱶ ᱥᱚᱸᱜᱮ ᱛᱮ ᱛᱮᱦᱮᱧ ᱫᱚ ᱱᱚᱣᱟ ᱢᱮᱦᱫᱤᱯᱩᱨ ᱨᱮ ᱥᱟᱱᱟᱢ ᱢᱟᱱᱚᱛᱤᱭᱟᱹ ᱦᱚᱲ ᱠᱚ ᱛᱮᱦᱮᱧ ᱟᱯᱮᱭᱟᱜ ᱡᱳᱜᱽᱫᱟᱱ ᱛᱮᱜᱮ ᱱᱚᱣᱟ ᱱᱤᱱᱟᱹᱜ ᱢᱟᱨᱟᱝ ᱴᱩᱨᱱᱟᱢᱮᱱᱴ ᱠᱚ ᱦᱩᱭ ᱦᱚᱪᱚ ᱠᱮᱫ᱾ ᱮᱠᱮᱱ ᱟᱯᱮᱭᱟᱜ ᱫᱤᱞ ᱫᱟᱲᱮ ᱛᱮᱜᱮ ᱱᱚᱰᱮ ᱥᱟᱱᱟᱢ ᱠᱚᱢᱤᱴᱤ ᱢᱮᱢᱵᱟᱨ ᱠᱚ ᱱᱚᱜᱼᱚᱭ ᱱᱟᱦᱟᱜ ᱱᱚᱣᱟ ᱴᱩᱨᱱᱟᱢᱮᱱᱴ ᱱᱚᱜᱼᱚᱭ ᱥᱚᱢᱟᱯᱚᱱ ᱠᱟᱜᱟᱨ ᱨᱮ ᱢᱮᱱᱟᱭ ᱛᱮᱦᱮᱧ᱾ AFC king maker ᱨᱮᱱ ᱴᱤᱢ ᱢᱮᱱᱮᱡᱟᱨ, ᱟᱢ ᱟᱯᱮ ᱱᱮᱦᱚᱨ ᱛᱟᱦᱮᱱᱟ ᱫᱮ ᱫᱮᱞᱟ ᱱᱤᱛ ᱠᱚᱢ ᱥᱚᱢᱚᱭ ᱨᱮ ᱟᱯᱮ ᱠᱷᱤᱞᱟᱲᱤ ᱠᱚ ᱱᱚᱣᱟ ᱰᱟᱜᱽ ᱟᱣᱩᱴ ᱮᱢ ᱥᱮᱴᱮᱨ ᱠᱚᱣᱟ᱾ ᱟᱨ ᱱᱚᱣᱟ ᱫᱚ ᱛᱮᱦᱮᱧᱟᱜ ᱟᱱᱛᱤᱢ ᱥᱯᱳᱨᱴᱥ ᱠᱟᱸᱰᱟ ᱫᱤᱯᱤᱞ ᱦᱮᱯᱨᱟᱣ᱾ ᱟᱨ ᱱᱚᱣᱟ ᱠᱟᱸᱰᱟ ᱫᱤᱯᱤᱞ ᱠᱚ ᱚᱠᱚᱭᱴᱟᱜ ᱱᱚᱰᱮ ᱠᱷᱚᱱ ᱯᱷᱟᱨᱥᱴ ᱟᱨ ᱚᱠᱚᱭᱴᱟᱜ ᱥᱮᱠᱮᱱᱰ᱾ ᱵᱟᱨᱭᱟ ᱠᱤᱱ ᱞᱟᱦᱟ ᱠᱟᱱᱟ᱾ ᱦᱟᱱᱮ ᱫᱟᱹᱲ ᱤᱫᱤ ᱠᱮᱫᱟ, ᱤᱭᱟᱹ ᱠᱮᱫᱟᱭ᱾ ᱱᱤᱛ ᱦᱟᱹᱵᱤᱡ ᱯᱮ ᱜᱚᱴᱮᱡ ᱨᱮ ᱠᱚᱢᱯᱤᱴᱤᱥᱚᱱ ᱡᱚᱨᱩᱨ᱾ ᱟᱨ ᱩᱱᱤ ᱢᱤᱫᱴᱮᱱ ᱦᱮᱱᱟᱭᱟ᱾ ᱤᱱᱟᱹ ᱠᱷᱚᱱ ᱛᱟᱭᱚᱢ᱾ ᱦᱮᱞᱳ᱾ ᱛᱟᱭᱚᱢ ᱩᱱᱤᱴᱟᱜ᱾ ᱟᱨ FC king maker and team ᱨᱟᱡᱟ, ᱟᱢ ᱴᱷᱮᱱ ᱵᱟᱨ ᱵᱟᱨ ᱱᱮᱦᱚᱨ ᱛᱟᱦᱮᱱ ᱠᱟᱱᱟ᱾ ᱜᱟᱰᱮ ᱜᱟᱰᱮ ᱞᱮ ᱟᱨᱚᱡᱚᱜ ᱠᱟᱱᱟ ᱡᱮ ᱟᱢ ᱨᱮᱱ ᱠᱷᱤᱞᱟᱲᱤ ᱟᱹᱰᱤ ᱞᱚᱜᱚᱱ